ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱟᱹᱰᱤ ᱤᱢᱯᱚᱨᱴᱮᱱᱴ ᱵᱚᱱ ᱜᱟᱯᱟᱞᱢᱟᱨᱟᱜᱼᱟ, ᱟᱹᱰᱤ ᱵᱷᱟᱭᱴᱟᱞ ᱯᱚᱭᱮᱱᱴ, ᱴᱷᱤᱠ ᱜᱮᱭᱟ᱾ ᱛᱮᱦᱮᱧ ᱫᱚ ᱢᱟᱱᱮ ᱟᱹᱰᱤ ᱤᱢᱯᱚᱨᱴᱮᱱᱴ ᱡᱤᱱᱤᱥ ᱠᱚᱵᱚᱱ ᱜᱟᱯᱟᱞᱢᱟᱨᱟᱜᱼᱟ᱾ ᱱᱚᱣᱟ ᱵᱷᱤᱰᱤᱭᱳ ᱟᱞᱚᱯᱮ ᱥᱠᱤᱯ ᱛᱟᱵᱚᱱᱟ, ᱴᱷᱤᱠ ᱜᱮᱭᱟ᱾ ᱛᱚ ᱯᱩᱨᱟᱹᱴᱟ ᱵᱷᱤᱰᱤᱭᱳ ᱧᱮᱞ ᱛᱟᱵᱚᱱ ᱯᱮ᱾ ᱱᱤᱭᱟᱹ ᱟᱹᱰᱤ ᱤᱢᱯᱚᱨᱴᱮᱱᱴ, ᱢᱟᱱᱮ ᱟᱹᱰᱤ ᱵᱷᱟᱭᱴᱟᱞ, ᱡᱷᱚᱛᱚ ᱦᱚᱲᱟᱜ ᱜᱮ ᱟᱹᱰᱤ ᱫᱚᱨᱠᱟᱨ ᱜᱮ ᱠᱟᱱᱟ ᱱᱚᱣᱟ ᱵᱟᱲᱟᱭ ᱫᱚ, ᱴᱷᱤᱠ ᱜᱮᱭᱟ᱾ ᱛᱚ ᱛᱮᱦᱮᱧ ᱫᱚᱵᱚᱱ ᱜᱟᱯᱟᱞᱢᱟᱨᱟᱜᱼᱟ ᱱᱚᱣᱟ, ᱡᱟᱦᱟᱸᱭ ᱵᱟᱹᱦᱩ ᱠᱩᱲᱤ ᱮᱴᱟᱜ ᱠᱚᱲᱟ ᱜᱤᱫᱽᱨᱟᱹ ᱥᱟᱞᱟᱜ ᱠᱚ ᱥᱮᱴᱤᱝ ᱫᱟᱠᱚ ᱟᱨ ᱠᱚ ᱥᱟᱵ ᱦᱚᱪᱚᱜ ᱠᱟᱱᱟ ᱠᱚ, ᱥᱮ ᱰᱟᱺᱜᱩᱣᱟᱹ ᱠᱚᱲᱟ ᱠᱚ ᱯᱷᱟᱸᱥᱟᱣ ᱦᱚᱪᱚᱜ ᱠᱟᱱᱟ ᱵᱟᱹᱦᱩᱲᱤᱭᱟᱹ ᱠᱩᱲᱤ ᱠᱚᱴᱷᱮᱱ, ᱚᱱᱟ ᱠᱚ ᱵᱟᱨᱮ ᱛᱮᱜᱮ ᱵᱚᱱ ᱜᱟᱯᱟᱞᱢᱟᱨᱟᱜᱼᱟ᱾ ᱟᱨ ᱠᱤᱪᱷᱩ ᱠᱤᱪᱷᱩ ᱧᱮᱞ ᱦᱩᱭ ᱠᱟᱱᱟ, ᱵᱟᱹᱦᱩᱲᱤᱭᱟᱹ ᱠᱚᱲᱟ ᱜᱤᱫᱽᱨᱟᱹ ᱠᱚ ᱰᱟᱺᱜᱩᱣᱟᱹ ᱠᱩᱲᱤ ᱴᱷᱮᱱ ᱠᱚ ᱯᱷᱟᱸᱥᱟᱣ ᱦᱚᱪᱚᱜ ᱠᱟᱱᱟ, ᱥᱟᱵ ᱦᱚᱪᱚᱜ ᱠᱟᱱᱟ ᱠᱚ, ᱟᱨ ᱚᱠᱚᱭ ᱠᱚᱫᱚ ᱩᱠᱩ ᱫᱟᱱᱟᱝ ᱨᱮᱠᱚ ᱠᱟᱹᱢᱤᱭᱮᱫ ᱜᱮᱭᱟ, ᱦᱮᱸ ᱥᱮ ᱵᱟᱝ? ᱛᱚ ᱚᱱᱟ ᱠᱚ ᱵᱟᱨᱮ ᱛᱮᱜᱮ ᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱳᱭ, ᱟᱯᱮ ᱠᱚᱲᱟ ᱜᱤᱫᱽᱨᱟᱹ ᱠᱟᱛᱷᱟ ᱯᱮ ᱞᱟᱹᱭ ᱫᱟ, ᱪᱮᱫ ᱠᱟᱱᱟ? ᱚᱱᱟ ᱠᱟᱛᱷᱟ ᱵᱟᱢ ᱢᱮᱱ ᱫᱟ᱾ ᱵᱟᱝᱟ, ᱩᱱᱤ ᱞᱟᱹᱭ ᱠᱮᱜᱼᱟ ᱠᱚ, ᱚᱸᱰᱮ ᱠᱚ ᱫᱟᱞ ᱠᱮᱫᱮᱭᱟ, ᱦᱚᱭᱛᱳ ᱩᱱᱤ ᱵᱚᱦᱚᱜ ᱪᱚ ᱮᱱᱟᱝ ᱠᱷᱚᱱ ᱫᱟᱜ ᱛᱮᱛᱟᱝ ᱮ ᱠᱟᱱᱟ᱾ ᱦᱳᱭ, ᱵᱩᱡᱷᱟᱹᱣ ᱠᱟᱛᱮ ᱜᱚᱡ ᱦᱚᱪᱚᱣᱟᱱ, ᱟᱞᱮ ᱡᱷᱚᱛᱚ ᱛᱮ ᱟᱲᱟᱜ ᱟᱯᱮ ᱠᱚᱜᱮ᱾ ᱵᱷᱩᱞ ᱟᱠᱟᱫ ᱥᱮ ᱱᱚᱰᱮ? ᱟᱯᱮ ᱡᱚᱵᱚᱨ ᱠᱟᱱᱟ, ᱮᱢᱟᱭ ᱯᱮ᱾ ᱵᱤᱥ ᱮᱢ ᱠᱟᱛᱮ ᱜᱚᱡᱮ ᱯᱮ᱾ ᱩᱱᱟᱹᱜ ᱮᱱ ᱨᱮᱦᱚᱸ ᱟᱞᱮ ᱫᱚ ᱵᱟᱯᱮ ᱢᱮᱱ ᱫᱟᱲᱮᱭᱟᱞᱮᱭᱟ, ᱦᱮᱸ ᱱᱟ? ᱟᱯᱮ ᱫᱚ ᱵᱟᱞᱮ ᱢᱮᱛᱟ ᱯᱮ ᱠᱟᱱᱟ᱾ ᱟᱯᱮ ᱫᱚ ᱟᱞᱚᱯᱮ ᱢᱚᱪᱟᱜᱼᱟ᱾ ᱟᱞᱮᱭᱟᱜ ᱢᱚᱪᱟ ᱫᱚ ᱪᱮᱫ? ᱟᱯᱮ ᱯᱮ ᱢᱮᱱ ᱠᱮᱜᱼᱟ ᱱᱩᱭ ᱠᱚᱲᱟ ᱜᱤᱫᱽᱨᱟᱹ ᱠᱟᱛᱷᱟ, ᱪᱮᱫ ᱠᱚᱨᱮ ᱯᱮ ᱢᱮᱱ ᱠᱮᱜᱼᱟ? ᱟᱞᱮ ᱫᱚ ᱟᱞᱮ ᱠᱩᱲᱤ ᱜᱤᱫᱽᱨᱟᱹ ᱞᱮ ᱢᱮᱛᱟ ᱠᱚᱣᱟ, ᱟᱯᱮ ᱫᱚ ᱠᱩᱲᱤ ᱦᱚᱸ ᱵᱟᱯᱮ ᱢᱮᱛᱟ ᱠᱟᱱᱟ᱾ ᱪᱮᱫ ᱞᱟᱹᱜᱤᱫ ᱟᱯᱮ ᱠᱚᱲᱟ ᱜᱤᱫᱽᱨᱟᱹ ᱫᱚ ᱱᱤᱛ ᱫᱷᱟᱹᱵᱤᱡ ᱛᱮ ᱛᱤ ᱵᱟᱞᱮ ᱨᱟᱠᱟᱵ ᱠᱟᱫᱮᱭᱟ᱾ ᱱᱤᱛ ᱫᱷᱟᱹᱵᱤᱡ ᱛᱮ ᱛᱤ ᱵᱟᱞᱮ ᱨᱟᱠᱟᱵ ᱠᱟᱫᱮᱭᱟ᱾ ᱫᱤᱱ ᱥᱟᱨᱟ ᱡᱚᱢᱟᱜ ᱠᱚᱞᱮ ᱮᱢ ᱠᱟᱫᱮᱭᱟ᱾ ᱵᱟᱵᱚᱱ ᱢᱮᱱ ᱠᱟᱣᱫᱮᱭᱟ ᱪᱮᱫ ᱜᱮ᱾ ᱟᱞᱮ ᱵᱟᱞᱮ ᱢᱮᱱ ᱠᱟᱣᱫᱮᱭᱟ, ᱠᱚᱲᱟ ᱜᱤᱫᱽᱨᱟᱹ ᱟᱞᱮ ᱵᱟᱞᱮ ᱢᱮᱱ ᱠᱟᱣᱫᱮᱭᱟ᱾ ᱛᱚᱵᱚᱱ ᱧᱮᱞ ᱠᱮᱫ ᱜᱮᱭᱟ ᱪᱮᱫ ᱞᱮᱠᱟ ᱦᱟᱞᱟᱛ ᱦᱩᱭᱩᱜ ᱠᱟᱱᱟ ᱫᱤᱥᱚᱢ ᱨᱮᱱᱟᱜ᱾ ᱫᱤᱱᱟᱹᱢ ᱜᱮ ᱱᱤᱝᱠᱟᱹ ᱦᱩᱭ ᱟᱠᱟ ᱢᱮᱱᱟᱜᱼᱟ᱾ ᱵᱟᱹᱦᱩᱲᱤᱭᱟᱹ ᱠᱩᱲᱤ ᱟᱨ ᱰᱟᱺᱜᱩᱣᱟᱹ ᱠᱚᱲᱟ, ᱟᱨ ᱰᱟᱺᱜᱩᱣᱟᱹ ᱠᱩᱲᱤ ᱟᱨ ᱵᱟᱹᱦᱩᱲᱤᱭᱟᱹ ᱠᱚᱲᱟ ᱠᱚ ᱥᱟᱵᱮᱫ ᱠᱚᱣᱟ᱾ ᱟᱨ ᱚᱠᱟ ᱠᱚᱨᱮ ᱫᱚ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱠᱚᱦᱚᱸ ᱠᱚ ᱥᱟᱵᱮᱫ ᱠᱚᱣᱟ᱾ ᱱᱚᱝᱠᱟᱱ ᱠᱷᱮᱛᱨᱮ ᱫᱚ ᱪᱮᱫ ᱞᱮᱠᱟ ᱦᱩᱭ ᱞᱟᱹᱠᱛᱤ ᱠᱟᱱᱟ? ᱟᱵᱚ ᱢᱟᱱᱮ ᱟᱵᱚ ᱪᱮᱫ ᱞᱮᱠᱟ ᱵᱷᱟᱵᱽ ᱛᱮᱵᱚᱱ ᱛᱟᱦᱮᱸ ᱞᱮᱱᱠᱷᱟᱱ ᱥᱮᱯᱷ ᱵᱚᱱ ᱛᱟᱦᱮᱱᱟ, ᱦᱮᱸ ᱥᱮ ᱵᱟᱝ? ᱛᱚ ᱢᱟᱱᱮ ᱱᱚᱝᱠᱟ ᱡᱩᱫᱤ ᱦᱩᱭ ᱪᱟᱞᱟᱜᱼᱟ ᱢᱤᱫᱴᱮᱱ ᱥᱚᱝᱥᱟᱨ ᱨᱮ, ᱱᱚᱝᱠᱟ ᱡᱩᱫᱤ ᱛᱷᱟᱨᱰ ᱯᱟᱨᱥᱮᱱ ᱠᱚ ᱵᱚᱞᱚᱱᱟ, ᱥᱚᱝᱥᱟᱨ ᱦᱚᱸ ᱨᱟᱹᱯᱩᱫᱚᱜᱼᱟ, ᱜᱤᱫᱽᱨᱟᱹ ᱯᱤᱫᱽᱨᱟᱹ ᱦᱚᱸ ᱤᱯᱷᱮᱠᱴ ᱯᱟᱲᱟᱜᱼᱟ, ᱦᱮᱸ ᱥᱮ ᱵᱟᱝ? ᱥᱟᱱᱛᱟᱲ ᱥᱚᱢᱟᱡᱽ, ᱟᱵᱚ ᱥᱟᱶᱛᱟ ᱦᱚᱸ ᱵᱟᱹᱲᱤᱡ ᱪᱟᱞᱟᱜᱼᱟ, ᱱᱟᱥᱟᱣ ᱪᱟᱞᱟᱜᱼᱟ, ᱦᱮᱸ ᱥᱮ ᱵᱟᱝ? ᱛᱚ ᱱᱚᱣᱟ ᱡᱟᱦᱟᱸ ᱪᱷᱩᱣᱟᱪᱷᱩᱛ ᱨᱳᱜᱽ ᱞᱟᱜᱟᱣ ᱟᱠᱟ ᱛᱟᱦᱮᱱᱟ, ᱦᱟᱸᱰᱮ ᱦᱩᱭ ᱠᱟᱱᱟ ᱢᱤᱫ ᱫᱤᱱ, ᱟᱨᱚ ᱧᱮᱞ ᱫᱟᱢ ᱱᱮᱠᱥᱴ ᱫᱤᱱ ᱟᱨᱚ ᱮᱴᱟᱜ ᱡᱟᱭᱜᱟ ᱨᱮ ᱦᱩᱭ ᱠᱟᱱᱟ, ᱛᱟᱨᱯᱚᱨ ᱟᱨᱚᱢ ᱧᱮᱞ ᱫᱟ ᱟᱨᱚ ᱱᱚᱰᱮ ᱦᱩᱭ ᱠᱟᱱᱟ, ᱢᱟᱱᱮ ᱚᱱᱠᱟ ᱜᱮ ᱦᱩᱭ ᱟᱠᱟ ᱜᱮ ᱢᱮᱱᱟᱜᱼᱟ, ᱜᱚᱴᱟ ᱜᱮ ᱞᱟᱜᱟᱛᱟᱨ ᱦᱩᱭ ᱟᱠᱟ ᱜᱮ ᱢᱮᱱᱟᱜᱼᱟ, ᱦᱮᱸ ᱥᱮ? ᱛᱚ ᱱᱚᱣᱟ ᱨᱮᱱᱟᱜ ᱩᱯᱟᱹᱭ ᱫᱚ ᱪᱮᱫ ᱠᱟᱱᱟ? ᱵᱟᱧᱪᱟᱣ ᱨᱮᱱᱟᱜ ᱩᱯᱟᱹᱭ ᱫᱚ ᱪᱮᱫ ᱠᱟᱱᱟ? ᱪᱮᱠᱟ ᱠᱟᱛᱮᱢ ᱵᱟᱧᱪᱟᱜᱼᱟ ᱱᱚᱝᱠᱟᱱᱟᱜ ᱵᱟᱹᱲᱤᱡ ᱦᱚᱭ ᱦᱤᱸᱥᱤᱫ ᱠᱷᱚᱱ ᱫᱚ? ᱛᱚ ᱡᱟᱦᱟᱸᱭ ᱵᱷᱟᱜᱮ ᱦᱚᱲ ᱠᱚ ᱢᱮᱱᱟᱜ ᱯᱮ ᱛᱟᱵᱚᱱᱟ, ᱛᱚ ᱩᱱᱠᱩ ᱠᱚ ᱞᱟᱹᱜᱤᱫ ᱱᱚᱣᱟ ᱢᱮᱥᱮᱡᱽ ᱫᱚ, ᱴᱷᱤᱠ ᱜᱮᱭᱟ? ᱡᱟᱦᱟᱸᱭ ᱟᱵᱚ ᱥᱮᱯᱷ ᱛᱟᱦᱮᱸ ᱥᱟᱱᱟᱭᱮᱫ ᱵᱚᱱᱟ, ᱵᱷᱟᱜᱮ ᱛᱟᱦᱮᱸ ᱥᱟᱱᱟᱭᱮᱫ ᱵᱚᱱᱟ, ᱥᱚᱝᱥᱟᱨ ᱨᱮ ᱠᱳᱱᱳ ᱯᱨᱚᱵᱞᱮᱢ ᱠᱨᱤᱭᱮᱴ ᱵᱟᱝ ᱥᱟᱱᱟᱭᱮᱫ ᱵᱚᱱᱟ, ᱩᱱᱠᱩ ᱠᱚ ᱞᱟᱹᱜᱤᱫ ᱱᱚᱣᱟ ᱢᱮᱥᱮᱡᱽ ᱫᱚ, ᱴᱷᱤᱠ ᱜᱮᱭᱟ? ᱠᱟᱛᱷᱟ ᱦᱩᱭᱩᱜ ᱠᱟᱱᱟ ᱱᱤᱭᱟᱹ, ᱡᱟᱦᱟᱸᱭ ᱵᱟᱹᱦᱩᱲᱤᱭᱟᱹ ᱠᱟᱱᱟᱢ, ᱜᱚᱜᱚ ᱦᱚᱲ ᱠᱟᱱᱟᱢ ᱥᱮ ᱵᱟᱹᱦᱩᱲᱤᱭᱟᱹ ᱠᱟᱱᱟᱢ, ᱦᱮᱸ ᱥᱮ ᱵᱟᱝ, ᱪᱮᱨᱦᱟᱱ ᱜᱮᱭᱟᱢ, ᱦᱮᱸ ᱥᱮ ᱵᱟᱝ, ᱞᱳᱵᱷ ᱞᱟᱞᱚᱪ ᱩᱱᱟᱹᱜ ᱵᱟᱹᱱᱩᱜ ᱛᱟᱢᱟ, ᱠᱤᱱᱛᱩ ᱢᱤᱫᱴᱮᱱ ᱠᱚᱲᱟ ᱜᱤᱫᱽᱨᱟᱹ ᱟᱢ ᱚᱯᱚᱨᱪᱩᱱᱤᱴᱤ ᱮᱢᱟᱢ ᱠᱟᱱᱟᱭ, ᱥᱩᱡᱳᱜᱽ ᱥᱩᱵᱤᱫᱷᱟᱭ ᱮᱢᱟᱢ ᱠᱟᱱᱟ, ᱞᱟᱹᱭᱫᱟᱭ ᱡᱮ ᱤᱧ ᱥᱟᱞᱟᱜ ᱮᱢ ᱥᱮᱴᱤᱝᱟ, ᱦᱮᱸ ᱥᱮ ᱵᱟᱝ? ᱛᱚ ᱚᱱᱠᱟᱱ ᱠᱚ ᱡᱟᱦᱟᱸᱭ ᱵᱷᱟᱞᱮ ᱠᱩᱲᱤ ᱜᱤᱫᱽᱨᱟᱹ, ᱥᱚᱛ ᱠᱩᱲᱤ ᱜᱤᱫᱽᱨᱟᱹ ᱠᱟᱱᱟᱭ, ᱠᱤᱱᱛᱩ ᱢᱤᱫᱴᱮᱱ ᱠᱚᱲᱟ ᱜᱤᱫᱽᱨᱟᱹ ᱟᱡ ᱫᱚᱭ ᱵᱟᱲᱟᱭᱟ ᱡᱮ ᱤᱧ ᱫᱚ ᱵᱟᱹᱦᱩᱲᱤᱭᱟᱹ ᱠᱟᱹᱱᱟᱹᱧ, ᱩᱱᱤ ᱠᱚᱲᱟ ᱜᱤᱫᱽᱨᱟᱹ ᱤᱧᱮ ᱧᱮᱞᱮᱧ ᱠᱟᱱᱟ ᱡᱮ ᱤᱧ ᱵᱟᱹᱦᱩᱲᱤᱭᱟᱹ ᱠᱟᱹᱱᱟᱹᱧ, ᱵᱟᱹᱦᱩᱲᱤᱭᱟᱹ ᱦᱩᱭ ᱠᱟᱛᱮ ᱨᱮᱦᱚᱸ ᱤᱧ ᱥᱟᱞᱟᱜ ᱥᱮᱴᱤᱝ ᱥᱟᱱᱟᱭᱮ ᱠᱟᱱᱟ, ᱱᱩᱭ ᱰᱟᱺᱜᱩᱣᱟᱹ ᱠᱚᱲᱟ ᱠᱟᱱᱟᱭ ᱥᱮ ᱵᱟᱹᱦᱩᱲᱤᱭᱟᱹ ᱠᱚᱲᱟ ᱠᱟᱱᱟᱭ, ᱚᱱᱟ ᱠᱷᱮᱛᱨᱮ ᱟᱢ ᱪᱮᱫ ᱮᱢ ᱪᱤᱠᱟᱹᱭᱟ? ᱱᱟᱢᱵᱟᱨ ᱦᱟᱛᱟᱣ ᱛᱟᱭ ᱢᱮ, ᱱᱟᱢᱵᱟᱨ ᱦᱟᱛᱟᱣ ᱛᱟᱭ ᱢᱮ, ᱜᱟᱞᱢᱟᱨᱟᱣ ᱢᱮ, ᱜᱟᱞᱢᱟᱨᱟᱣ ᱠᱟᱛᱮ ᱢᱤᱫ ᱫᱤᱱ ᱦᱚᱦᱚᱣᱟᱭ ᱢᱮ, ᱦᱚᱦᱚ ᱠᱟᱛᱮ ᱟᱹᱛᱩ ᱦᱚᱲ ᱡᱟᱣᱨᱟ ᱠᱚᱢ ᱟᱨ ᱦᱚᱦᱚᱣᱟᱭ ᱢᱮ ᱟᱨ ᱯᱮᱸᱫᱟᱣ ᱦᱚᱪᱚᱭᱮᱢ, ᱯᱷᱩᱨᱟᱹᱱᱮᱢ, ᱯᱷᱩᱨᱟᱹᱱ ᱦᱚᱪᱚᱭᱮᱢ ᱟᱹᱛᱩ ᱦᱚᱲᱛᱮ᱾ ᱱᱚᱝᱠᱟᱱ ᱠᱟᱹᱢᱤ ᱵᱟᱠᱷᱟᱱ ᱦᱩᱭ ᱟᱠᱟ ᱜᱮ ᱛᱟᱦᱮᱱᱟ, ᱦᱮᱸ ᱥᱮ ᱵᱟᱝ? ᱟᱢ ᱵᱟᱹᱦᱩᱲᱤᱭᱟᱹ ᱠᱟᱱᱟᱢ, ᱜᱚᱜᱚ ᱦᱚᱲ ᱠᱟᱱᱟᱢ, ᱟᱢᱮᱢ ᱵᱟᱲᱟᱭᱟ ᱡᱮ ᱟᱢ ᱫᱚ ᱜᱚᱜᱚ ᱞᱮᱠᱟᱱ ᱦᱚᱲ ᱠᱟᱱᱟᱢ, ᱟᱢ ᱥᱟᱞᱟᱜ ᱱᱚᱝᱠᱟᱱᱟᱜ ᱮᱠᱴᱤᱵᱷᱤᱴᱤ ᱠᱚᱨᱟᱣ ᱫᱟᱭ, ᱥᱮᱴᱤᱝ ᱥᱟᱱᱟᱭᱮ ᱠᱟᱱᱟ ᱟᱢ ᱥᱟᱞᱟᱜ, ᱵᱟᱹᱦᱩᱲᱤᱭᱟᱹ ᱠᱚᱲᱟ ᱦᱩᱭᱩᱜ, ᱰᱟᱺᱜᱩᱣᱟᱹ ᱠᱚᱲᱟ ᱦᱩᱭᱩᱜ, ᱟᱢᱮ ᱵᱩᱡᱽ ᱫᱟᱲᱮᱭᱟᱢ ᱠᱟᱱᱟ ᱡᱮ ᱟᱢᱨᱮᱱ ᱫᱚ ᱡᱟᱶᱟᱭ ᱢᱮᱱᱟᱭᱟ, ᱛᱟᱨ ᱥᱚᱛᱛᱮᱣ ᱚᱱᱠᱟ ᱠᱟᱹᱢᱤ ᱠᱚᱨᱟᱣ ᱫᱟ, ᱩᱱᱤ ᱫᱚ ᱯᱷᱟᱸᱥᱟᱣᱮᱢ, ᱫᱟᱞ ᱡᱚᱢ ᱦᱚᱪᱚᱭᱮᱢ, ᱟᱢ ᱜᱮ ᱮᱠᱢᱟᱛᱨᱚᱢ ᱫᱟᱲᱮᱣᱟᱭᱟ᱾ ᱯᱷᱟᱹᱭᱤᱱ ᱦᱚᱪᱚᱭᱮᱢ, ᱵᱚᱫᱱᱟᱢ ᱦᱚᱪᱚᱭᱮᱢ, ᱮᱸᱰᱮᱠᱷᱟᱱ ᱴᱷᱤᱠᱟᱹᱭᱟ ᱜᱚᱴᱟ ᱫᱤᱥᱚᱢ ᱨᱮᱱ ᱠᱚᱲᱟ ᱠᱚᱠᱚ ᱥᱩᱫᱷᱨᱟᱹᱜᱼᱟ, ᱟᱡ ᱛᱮᱜᱮ ᱠᱚ ᱥᱩᱫᱷᱨᱟᱹᱜᱼᱟ᱾ ᱴᱷᱤᱠ ᱜᱮᱭᱟ, ᱚᱱᱠᱟ ᱠᱟᱛᱮᱫ ᱥᱩᱫᱷᱨᱟᱹᱣ ᱠᱚᱯᱮ ᱥᱮ, ᱡᱷᱚᱛᱚ ᱦᱚᱲ ᱠᱚ ᱥᱩᱫᱷᱨᱟᱹᱜᱼᱟ᱾ ᱮᱸᱰᱮᱠᱷᱟᱱ ᱢᱤᱫ ᱵᱟᱨ ᱡᱟᱭᱜᱟ ᱨᱮ ᱚᱱᱠᱟ ᱠᱟᱛᱮᱫ ᱫᱚᱢᱟ ᱡᱩᱫᱤ ᱵᱚ ᱫᱚᱢᱟ ᱦᱚᱪᱚ ᱠᱚᱣᱟ ᱵᱟᱝ, ᱛᱟᱦᱚᱞᱮ ᱠᱚᱲᱟ ᱠᱚ ᱟᱠᱚ ᱛᱮᱜᱮ ᱠᱚ ᱪᱮᱸᱜᱷᱟᱜᱼᱟ, ᱞᱟᱹᱭᱟ ᱠᱚ ᱡᱮ ᱵᱟᱹᱦᱩᱲᱤᱭᱟᱹ ᱠᱩᱲᱤ ᱥᱮᱫ ᱠᱚᱭᱚᱜ ᱫᱚ ᱟᱹᱰᱤ ᱜᱮ ᱠᱷᱟᱨᱟᱯᱟ᱾ ᱛᱚ ᱱᱚᱜᱼᱚ ᱱᱚᱝᱠᱟ ᱠᱚᱨᱟᱣ ᱞᱟᱹᱠᱛᱤ ᱠᱟᱱᱟ ᱱᱤᱭᱟᱹ ᱥᱤᱪᱩᱭᱮᱥᱚᱱ ᱨᱮ, ᱵᱟᱠᱷᱟᱱ ᱫᱚ ᱥᱚᱵ ᱫᱤᱱ ᱦᱩᱭ ᱟᱠᱟ ᱜᱮ ᱛᱟᱦᱮᱱᱟ᱾ ᱫᱤᱛᱤᱭᱚᱛᱚ ᱡᱟᱦᱟᱸ ᱦᱩᱭᱩᱜ ᱠᱟᱱᱟ, ᱥᱟᱵ ᱠᱟᱜ ᱢᱮ ᱟᱢ ᱵᱟᱹᱦᱩᱲᱤᱭᱟᱹ ᱠᱚᱲᱟ ᱠᱟᱱᱟᱢ ᱥᱮ ᱰᱟᱺᱜᱩᱣᱟᱹ ᱠᱚᱲᱟ ᱠᱟᱱᱟᱢ, ᱦᱮᱸ ᱥᱮ ᱵᱟᱝ? ᱱᱟᱯᱟᱭ ᱜᱮᱭᱟᱢ, ᱥᱚᱨᱮᱥ ᱜᱮᱭᱟᱢ, ᱥᱚᱛ ᱩᱭᱦᱟᱹᱨ ᱛᱟᱢ, ᱵᱷᱟᱜᱮ ᱩᱭᱦᱟᱹᱨ ᱛᱟᱢ, ᱢᱤᱫᱴᱮᱱ ᱵᱟᱹᱦᱩᱲᱤᱭᱟᱹ ᱠᱩᱲᱤ ᱟᱢ ᱥᱩᱡᱳᱜᱽ ᱮᱢᱟᱢ ᱠᱟᱱᱟ, ᱚᱯᱚᱨᱪᱩᱱᱤᱴᱤ ᱮᱢᱟᱢ ᱠᱟᱱᱟᱭ, ᱥᱮᱴᱤᱝ ᱥᱟᱱᱟᱭᱮ ᱠᱟᱱᱟ, ᱦᱮᱸ ᱥᱮ ᱵᱟᱝ? ᱱᱟᱢᱵᱟᱨ ᱠᱚ ᱮᱢᱟᱢ ᱠᱟᱱᱟ, ᱫᱚᱢᱮ ᱨᱚᱯᱚᱲᱟᱢ ᱠᱟᱱᱟᱭ, ᱱᱟᱢᱵᱟᱨ ᱠᱚ ᱫᱮᱱ ᱛᱟᱢ, ᱦᱟᱱᱟ ᱠᱚ ᱫᱮᱱ ᱛᱟᱢ, ᱱᱚᱣᱟ ᱠᱚ ᱫᱮᱱ ᱛᱟᱢ, ᱦᱮᱸ ᱥᱮ ᱵᱟᱝ? ᱟᱢ ᱜᱮ ᱢᱟᱱᱮ ᱠᱚᱲᱟ ᱟᱢ ᱪᱮᱫ ᱮᱢ ᱥᱮᱴᱤᱝ ᱮᱭᱟ ᱠᱩᱲᱤ, ᱠᱩᱲᱤ ᱟᱢᱮ ᱥᱮᱴᱤᱝ ᱮᱫ ᱢᱮᱭᱟ, ᱟᱢ ᱠᱚᱲᱟᱭ ᱥᱮᱴᱤᱝ ᱦᱚᱪᱚᱜ ᱠᱟᱱᱟᱢ ᱟᱢ ᱠᱩᱲᱤ ᱴᱷᱮᱱ᱾ ᱛᱚ ᱚᱱᱠᱟᱱ ᱠᱷᱮᱛᱨᱮ ᱪᱮᱫ ᱮᱢ ᱪᱤᱠᱟᱹᱭᱟ? ᱱᱟᱢᱵᱟᱨ ᱠᱚ ᱮᱢᱟᱭ ᱢᱮ, ᱡᱟᱦᱟᱸᱭ ᱠᱩᱲᱤ ᱠᱟᱱᱟᱭ, ᱡᱟᱦᱟᱸᱭ ᱵᱟᱹᱦᱩᱲᱤᱭᱟᱹ ᱠᱩᱲᱤ, ᱩᱱᱤ ᱠᱩᱲᱤ ᱱᱟᱢᱵᱟᱨ ᱮᱢᱟᱭ ᱢᱮ᱾ ᱱᱟᱢᱵᱟᱨ ᱮᱢ ᱠᱟᱛᱮᱫ ᱠᱟᱹᱴᱤᱡ ᱨᱤᱥᱟᱨᱪ ᱢᱮ, ᱩᱱᱤᱭᱟᱜ ᱥᱚᱢᱵᱚᱱᱫᱷᱮ ᱠᱟᱹᱴᱤᱡ ᱯᱟᱸᱡᱟᱭ ᱢᱮ, ᱟᱡ ᱡᱟᱶᱟᱭ ᱫᱚ ᱚᱠᱚᱭ ᱠᱟᱱᱟᱭ, ᱵᱟᱨ-ᱯᱮ ᱫᱤᱱ ᱜᱟᱞᱢᱟᱨᱟᱣᱟᱭ ᱢᱮ, ᱟᱨ ᱚᱱᱟ ᱜᱷᱚᱴᱚᱱᱟ ᱟᱢ ᱟᱡ ᱡᱟᱶᱟᱭ ᱥᱟᱛᱮ ᱥᱮᱭᱟᱨᱟᱭ ᱢᱮ, ᱠᱚᱱᱯᱷᱟᱨᱮᱥᱚᱱ ᱛᱮ ᱩᱱᱤ ᱨᱚᱲ ᱟᱸᱡᱚᱢ ᱦᱚᱪᱚᱭᱮᱢ ᱡᱮ ᱟᱢ ᱵᱟᱹᱦᱩ ᱪᱮᱫ ᱞᱮᱠᱟᱱᱟᱭ, ᱥᱩᱫᱷᱨᱟᱹᱣᱮᱢ᱾ ᱱᱤᱛᱚᱜ ᱚᱵᱫᱤ ᱵᱟᱹᱧ ᱪᱤᱠᱟᱹᱣ ᱠᱟᱫᱮᱭᱟ, ᱵᱟᱹᱲᱤᱡ ᱠᱤᱪᱷᱩ ᱵᱟᱹᱧ ᱪᱤᱠᱟᱹᱣ ᱠᱟᱫᱮᱭᱟ, ᱱᱤᱛᱚᱜ ᱚᱵᱫᱤ ᱟᱢ ᱧᱮᱞ ᱠᱟᱛᱮ ᱥᱩᱫᱷᱨᱟᱹᱣᱮᱢ, ᱵᱟᱠᱷᱟᱱ ᱫᱚ ᱱᱚᱝᱠᱟ ᱟᱹᱰᱤ ᱪᱮᱦᱨᱟ ᱵᱟᱹᱲᱤᱡ ᱪᱟᱞᱟᱜᱼᱟ᱾ ᱫᱚᱢᱟᱣ ᱦᱚᱪᱚᱭᱮᱢ, ᱠᱟᱹᱲᱟᱹᱭ ᱦᱚᱪᱚᱭᱮᱢ, ᱯᱷᱩᱨᱟᱹᱱ ᱦᱚᱪᱚᱭᱮᱢ᱾ ᱚᱱᱮ ᱚᱱᱠᱟᱱ ᱵᱟᱹᱦᱩᱲᱤᱭᱟᱹ ᱫᱚ, ᱚᱱᱠᱟᱱ ᱜᱚᱜᱚ ᱦᱚᱲ ᱫᱚ ᱚᱲᱟᱜ ᱦᱚᱲ ᱴᱷᱮᱱ ᱫᱷᱩᱥᱟᱹᱣᱮᱢ᱾ ᱢᱟᱱᱮ ᱞᱟᱡᱟᱣ ᱵᱩᱡᱽ ᱞᱮᱠᱷᱟᱱ ᱟᱡ ᱛᱮᱜᱮ ᱟᱡ ᱵᱟᱹᱜᱤᱭᱟᱭ᱾ ᱵᱟᱠᱷᱟᱱ ᱫᱚ ᱡᱟᱦᱟᱸᱭ ᱠᱚ ᱠᱚᱨᱟᱣ ᱵᱟᱹᱲᱛᱤᱭᱮᱫᱟ, ᱞᱟᱢᱴᱟ ᱞᱟᱝᱴᱤᱭᱮᱫ ᱠᱚᱣᱟ ᱟᱨ ᱯᱮ ᱜᱚᱴᱟ ᱯᱮ ᱟᱹᱪᱩᱨᱮᱫ ᱠᱚᱣᱟ, ᱛᱟᱨ ᱛᱷᱮᱠᱮ ᱱᱚᱣᱟ ᱜᱮ ᱵᱷᱟᱜᱮᱭᱟ, ᱱᱚᱣᱟ ᱜᱮ ᱵᱮᱴᱟᱨᱟ᱾ ᱞᱟᱦᱟ ᱨᱮᱜᱮ ᱥᱩᱫᱷᱨᱟᱹᱣ ᱫᱚᱨᱠᱟᱨ᱾ ᱵᱷᱩᱞ ᱵᱟᱹᱲᱛᱤ ᱠᱟᱛᱮᱫ ᱩᱱ ᱥᱚᱢᱚᱭᱮᱢ ᱱᱟᱝᱜᱟ ᱠᱟᱛᱮᱢ ᱟᱹᱪᱩᱨᱮᱭᱟ, ᱚᱱᱟ ᱫᱚ ᱵᱮᱥᱤ ᱟᱵᱚᱣᱟᱜ ᱠᱷᱚᱛᱤᱜ ᱠᱟᱱ ᱛᱟᱵᱚᱱᱟ ᱥᱟᱶᱛᱟ ᱥᱚᱢᱟᱡᱽ ᱨᱮᱱᱟᱜ᱾ ᱵᱟᱹᱲᱤᱡ ᱠᱟᱹᱢᱤ ᱞᱟᱦᱟᱨᱮ ᱟᱢ ᱥᱩᱫᱷᱨᱟᱹᱣ ᱮᱢ, ᱦᱮᱸ ᱥᱮ ᱵᱟᱝ? ᱛᱚ ᱥᱟᱱᱟᱢ ᱫᱤᱥᱚᱢ ᱦᱚᱲ ᱞᱟᱹᱭ ᱛᱟᱵᱚᱱ ᱯᱮ, ᱪᱮᱫ ᱞᱮᱠᱟ ᱪᱤᱠᱟᱹ ᱞᱮᱠᱷᱟᱱ ᱱᱩᱠᱩ ᱠᱚ ᱥᱩᱫᱷᱨᱟᱹᱜᱼᱟ, ᱱᱚᱝᱠᱟ ᱞᱮᱠᱟᱱ ᱦᱚᱲ ᱠᱚ? ᱟᱨ ᱡᱟᱦᱟᱸᱭ ᱰᱟᱺᱜᱩᱣᱟᱹ ᱠᱩᱲᱤ ᱠᱚ ᱢᱮᱱᱟᱜ ᱯᱮ ᱛᱟᱵᱚᱱᱟ ᱟᱨ ᱵᱟᱹᱦᱩᱲᱤᱭᱟᱹ ᱠᱚᱲᱟ ᱠᱚ ᱥᱮᱴᱤᱝ ᱮᱫᱟ ᱟᱯᱮ ᱥᱟᱞᱟᱜ, ᱵᱟᱲᱟᱭ ᱛᱩᱞᱩᱡ, ᱵᱟᱲᱟᱭ ᱛᱩᱞᱩᱡ ᱠᱚ ᱥᱮᱴᱤᱝ ᱮᱫᱟ᱾ ᱵᱟᱲᱟᱭᱟᱯᱮ ᱡᱮ ᱵᱟᱹᱦᱩᱲᱤᱭᱟᱹ ᱠᱚᱲᱟ ᱠᱟᱱᱟᱭ ᱱᱩᱭ ᱫᱚ, ᱵᱟᱹᱦᱩ ᱢᱮᱱᱟᱭ ᱛᱟᱭᱟ, ᱜᱤᱫᱽᱨᱟᱹ ᱢᱮᱱᱟᱜ ᱠᱚᱛᱟᱭᱟ, ᱛᱟᱨ ᱥᱚᱛᱛᱮ ᱤᱧ ᱥᱟᱞᱟᱜ ᱥᱮᱴᱤᱝ ᱮᱫᱟ, ᱪᱮᱫ ᱮᱢ ᱪᱤᱠᱟᱹᱭᱟ? ᱩᱱᱤ ᱦᱚᱸ ᱚᱱᱠᱟ ᱠᱚᱨᱟᱣ ᱢᱮ᱾ ᱫᱤᱥᱚᱢ ᱦᱚᱲ ᱥᱟᱢᱟᱝ ᱨᱮ ᱚᱱᱠᱟ, ᱟᱹᱛᱩ ᱦᱚᱲ ᱞᱟᱹᱭ ᱟᱠᱚ ᱢᱮ, ᱚᱲᱟᱜ ᱦᱚᱲ ᱞᱟᱹᱭ ᱟᱠᱚ ᱢᱮ, ᱟᱨ ᱥᱟᱵ ᱦᱚᱪᱚᱭᱮᱢ, ᱫᱚᱢᱟᱣ ᱦᱚᱪᱚᱭᱮᱢ, ᱯᱷᱩᱨᱟᱹᱱ ᱦᱚᱪᱚᱭᱮᱢ, ᱟᱡ ᱛᱮᱜᱮ ᱥᱩᱫᱷᱟᱹᱨᱚᱜᱼᱟᱭ ᱩᱱᱤ᱾ ᱚᱱᱠᱟ ᱞᱮᱠᱟᱱ ᱠᱚᱲᱟ ᱠᱚ ᱡᱚᱛᱚ ᱠᱚ ᱥᱩᱫᱷᱟᱹᱨᱚᱜᱼᱟ᱾ ᱡᱟᱦᱟᱸ ᱛᱤᱱᱟᱹᱜ ᱥᱟᱶᱛᱟ ᱥᱚᱢᱟᱡᱽ ᱨᱮ ᱢᱮᱱᱟᱜ ᱠᱚᱣᱟ, ᱢᱟᱹᱡᱷᱤ ᱟᱹᱨᱤ ᱥᱤᱥᱴᱮᱢ ᱫᱚ ᱪᱮᱫ ᱦᱚᱸ ᱚᱱᱠᱟ ᱞᱮᱠᱟ ᱵᱟᱹᱱᱩᱜ ᱛᱟᱵᱚᱱᱟ, ᱡᱚᱛᱚ ᱞᱚᱲᱚ ᱦᱚᱪᱚ ᱠᱮᱫᱟ ᱵᱚᱱᱟ᱾ ᱡᱟᱦᱟᱸᱭ ᱡᱟᱦᱟᱸ ᱞᱮᱠᱟᱭ ᱫᱟᱲᱮᱭᱟᱜ ᱠᱟᱱᱟ, ᱩᱱᱤ ᱚᱱᱠᱟ ᱜᱮ ᱫᱟᱲᱮᱭᱟᱜ ᱠᱟᱱᱟᱭ᱾ ᱚᱱᱟ ᱠᱷᱟᱹᱛᱤᱨ ᱤᱧ ᱢᱮᱱᱟ ᱡᱮ ᱱᱤᱡᱮᱨᱟᱜ ᱥᱮᱯᱴᱤ ᱫᱚ ᱱᱤᱡᱮ ᱜᱮ, ᱱᱤᱡᱮ ᱛᱮᱜᱮ ᱟᱢ ᱵᱮᱱᱟᱜ ᱢᱮ, ᱦᱮᱸ ᱥᱮ ᱵᱟᱝ? ᱱᱤᱡᱮ ᱟᱢ ᱪᱤᱠᱟᱹᱛᱮᱢ ᱵᱟᱧᱪᱟᱜᱼᱟ, ᱱᱤᱡᱮ ᱛᱮᱜᱮ ᱟᱢ ᱧᱮᱞ ᱡᱚᱱᱚᱜ ᱢᱮ᱾ ᱛᱚ ᱚᱱᱠᱟ ᱞᱮᱠᱟ ᱵᱷᱟᱵᱽᱛᱮ ᱵᱩᱫᱽᱫᱷᱤ ᱠᱟᱛᱮ ᱠᱟᱹᱢᱤ ᱦᱩᱭᱩᱜ ᱛᱟᱵᱚᱱᱟ, ᱵᱟᱠᱷᱟᱱ ᱫᱚ ᱥᱟᱶᱛᱟ ᱥᱚᱢᱟᱡᱽ ᱦᱚᱸ ᱱᱟᱥᱟᱣ ᱪᱟᱞᱟᱜᱼᱟ ᱟᱨ ᱱᱤᱡᱮᱨᱟᱜ ᱥᱚᱝᱥᱟᱨ ᱦᱚᱸ ᱱᱟᱥᱟᱜᱼᱟ᱾ ᱟᱵᱚ ᱥᱟᱱᱛᱟᱲ ᱢᱟᱹᱱᱢᱤ ᱦᱚᱸᱵᱚᱱ ᱱᱟᱥᱟᱣ ᱪᱟᱵᱟᱜᱼᱟ, ᱟᱫ ᱪᱟᱵᱟᱜᱼᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱽ ᱠᱮᱫ ᱛᱟᱵᱚᱱᱟ, ᱥᱟᱱᱟᱢ ᱦᱚᱲ ᱜᱮ ᱥᱮᱭᱟᱨ ᱛᱟᱵᱚᱱ ᱯᱮ ᱡᱩᱫᱤ ᱯᱮ ᱠᱩᱥᱤᱭᱟᱜ ᱠᱟᱱ ᱠᱷᱟᱱ ᱫᱚ, ᱟᱨ ᱥᱟᱱᱟᱢ ᱦᱚᱲ ᱜᱮ ᱞᱟᱹᱭ ᱟᱠᱚ ᱛᱟᱵᱚᱱ ᱯᱮ ᱱᱚᱝᱠᱟ ᱞᱮᱠᱟᱱᱟᱜ ᱜᱷᱚᱴᱚᱱᱟ, ᱴᱷᱤᱠ ᱜᱮᱭᱟ? ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱧᱟᱯᱟᱢ, ᱪᱚᱞᱚ ᱛᱟᱦᱚᱞᱮ ᱥᱟᱱᱟᱢ ᱦᱚᱲ ᱴᱷᱮᱱ ᱥᱟᱨ ᱜᱚᱰ ᱡᱚᱦᱟᱨ᱾